ᱵᱟᱢᱵᱲᱮ ᱥᱚᱵᱫᱚ ᱫᱚ ᱱᱟᱣᱩᱱ ᱫᱚ ᱵᱟᱝ ᱠᱟᱱᱟ᱾ ᱱᱚᱣᱟ ᱫᱚ ᱵᱟᱢ ᱵᱟᱲᱟᱭᱟ, ᱮᱲᱮᱭᱟᱱ ᱦᱚᱲ ᱠᱷᱚᱱᱟᱜ ᱵᱟᱢᱵᱲᱮ᱾ ᱟᱭ ᱵᱟᱢᱵᱲᱮ ᱦᱮᱡ ᱟᱠᱟᱱᱟᱭ, ᱠᱩᱞᱤᱧ ᱠᱟᱱᱟᱭ ᱢᱤᱫᱴᱟᱝ ᱥᱟᱱᱛᱟᱲ ᱦᱚᱲ, ᱚᱠᱚᱭ ᱠᱟᱱᱟᱭ? ᱯᱟᱹᱦᱤᱞ ᱥᱮᱫᱟᱭ ᱫᱚᱠᱚ ᱞᱟᱹᱭᱮᱫ ᱛᱟᱦᱮᱸᱫ, ᱵᱟᱢ ᱵᱟᱲᱟᱭᱟ, ᱱᱩᱭ ᱫᱚ ᱮᱲᱮᱭᱟᱱ ᱦᱚᱲ ᱠᱟᱱᱟᱭ᱾ ᱚᱱᱟ ᱵᱟᱢᱵᱲᱮ ᱠᱟᱛᱷᱟ ᱨᱮᱱᱟᱜ ᱢᱟᱱᱮ ᱦᱩᱭᱩᱜ ᱠᱟᱱᱟ ᱢᱤᱛᱷᱭᱟᱵᱟᱫᱤ᱾ যে বর্তমান সরকার, মমতা সরকার তো এই পিছিয়ে পড়া আদিবাসীদের জন্য অনেক কিছুই চিন্তা ভাবনা করছেন। ᱛᱚᱠᱷᱚᱱ ᱤᱧ ᱪᱮᱭᱟᱨ ᱠᱷᱚᱱᱟᱜ ᱛᱤᱸᱜᱩ ᱠᱟᱛᱮᱧ ᱢᱮᱱ ᱞᱮᱫᱟ, "স্যার, আমার কথা বলার কোনো ইচ্ছাই ছিল না, কিন্তু যেহেতু আপনি কথা বললেন, এমন একটা শব্দ বললেন, সেইটার জন্য আমি কথা বলতে বাধ্য হলাম।" কথাটা কি? আপনি বলেছেন পিছিয়ে পড়া আদিবাসী, কথাটা পিছিয়ে পড়া আদিবাসী না পিছিয়ে রাখা আদিবাসী, কোনটা বলুন? ᱡᱚᱵᱟᱵ ᱵᱟᱭ ᱮᱢ ᱟᱠᱟᱫᱟ᱾ ᱱᱤᱛᱚᱜ ᱦᱚᱸ ᱡᱚᱵᱟᱵ ᱵᱟᱠᱚ ᱮᱢ ᱮᱫᱟ ᱚᱠᱚᱭ ᱦᱚᱸ᱾ ᱯᱤᱪᱷᱤᱭᱮ ᱯᱚᱲᱟ ᱫᱚ ᱵᱟᱝ, ᱛᱟᱭᱚᱢ ᱠᱟᱛᱮ ᱠᱚ ᱫᱚᱦᱚ ᱟᱠᱟᱫ ᱵᱚᱱᱟ᱾ ᱚᱠᱚᱭ ᱠᱚ ᱫᱚᱦᱚ ᱟᱠᱟᱫ ᱵᱚᱱᱟ, ᱱᱚᱣᱟ ᱜᱮ ᱵᱟᱲᱟᱭ ᱨᱮᱱᱟᱜ ᱫᱚᱨᱠᱟᱨ, ᱵᱩᱡᱽ ᱨᱮᱱᱟᱜ ᱫᱚᱨᱠᱟᱨ᱾ ᱩᱱᱠᱩ ᱫᱚ ᱵᱟᱢᱵᱲᱮ᱾ ᱱᱚᱣᱟ ᱵᱟᱢᱵᱲᱮ ᱥᱚᱵᱫᱚ ᱟᱵᱚ ᱴᱷᱮᱱ ᱪᱮᱫ ᱪᱤᱠᱟᱹ ᱟᱠᱟᱱᱟ? ᱱᱟᱣᱩᱱ ᱨᱮ ᱯᱚᱨᱤᱱᱚᱛᱚ ᱟᱠᱟᱱᱟ᱾ ᱱᱟᱣᱩᱱ ᱫᱚ ᱵᱟᱝ ᱠᱟᱱᱟ ᱥᱟᱱᱛᱟᱲ ᱴᱷᱮᱱ ᱫᱚ᱾ ᱵᱟᱢᱵᱲᱮ ᱥᱚᱵᱫᱚ ᱫᱚ ᱱᱟᱣᱩᱱ ᱫᱚ ᱵᱟᱝ ᱠᱟᱱᱟ᱾ ᱱᱚᱣᱟ ᱫᱚ ᱵᱟᱢ ᱵᱟᱲᱟᱭᱟ, ᱮᱲᱮᱭᱟᱱ ᱦᱚᱲ ᱠᱷᱚᱱᱟᱜ ᱵᱟᱢᱵᱲᱮ᱾ ᱱᱚᱣᱟ ᱥᱚᱱᱫᱷᱤ ᱵᱤᱪᱪᱷᱮᱫ ᱵᱟᱢ ᱵᱟᱲᱟᱭᱟ, ᱡᱤᱜᱽᱜᱟᱥᱟ ᱪᱤᱱᱦᱚ ᱠᱟᱛᱮ ᱡᱩᱠᱛᱚ, ᱮᱲᱮᱭᱟᱱ ᱦᱚᱲ᱾ ᱤᱧ ᱴᱷᱮᱱ ᱡᱟᱦᱟᱸᱭ ᱵᱟᱢᱵᱲᱮ ᱦᱮᱡ ᱟᱠᱟᱱᱟᱭ, ᱠᱩᱞᱤᱧ ᱠᱟᱱᱟᱭ ᱢᱤᱫᱴᱟᱝ ᱥᱟᱱᱛᱟᱲ ᱦᱚᱲ, ᱚᱠᱚᱭ ᱠᱟᱱᱟᱭ? ᱯᱟᱹᱦᱤᱞ ᱥᱮᱫᱟᱭ ᱫᱚᱠᱚ ᱞᱟᱹᱭᱮᱫ ᱛᱟᱦᱮᱸᱫ, ᱵᱟᱢ ᱵᱟᱲᱟᱭᱟ, ᱱᱩᱭ ᱫᱚ ᱮᱲᱮᱭᱟᱱ ᱦᱚᱲ ᱠᱟᱱᱟᱭ᱾ ᱚᱱᱟᱜᱮ ᱫᱤᱱᱮᱨ ᱯᱚᱨ ᱫᱤᱱ, ᱦᱟᱡᱟᱨ ᱦᱟᱡᱟᱨ ᱵᱚᱪᱷᱚᱨ ᱛᱮ ᱚᱱᱟ ᱫᱚ ᱱᱤᱛᱚᱜ ᱵᱟᱢᱵᱲᱮ ᱱᱟᱣᱩᱱ ᱨᱮᱵᱚᱱ ᱯᱚᱨᱤᱱᱚᱛᱚ ᱟᱠᱟᱫᱟ᱾ ᱵᱟᱢᱵᱲᱮ ᱠᱟᱛᱷᱟ ᱨᱮᱱᱟᱜ ᱢᱟᱱᱮ ᱦᱩᱭᱩᱜ ᱠᱟᱱᱟ ᱢᱤᱛᱷᱭᱟᱵᱟᱫᱤ᱾ ᱱᱩᱠᱩ ᱢᱤᱛᱷᱭᱟᱵᱟᱫᱤ ᱡᱚᱛᱚ ᱫᱤᱱ ᱵᱟᱝ ᱵᱚᱱ ᱴᱷᱤᱠᱟᱹ ᱠᱚᱣᱟ, ᱮᱵᱚᱝ ᱢᱤᱛᱷᱭᱟᱵᱟᱫᱤ ᱥᱟᱶᱛᱮ ᱟᱨᱦᱚᱸ ᱟᱹᱰᱤᱜᱟᱱ ᱢᱤᱛᱷᱭᱟᱵᱟᱫᱤ ᱠᱚ ᱛᱮᱭᱟᱨ ᱟᱠᱟᱱᱟ᱾ ᱱᱚᱣᱟ ᱡᱚᱛᱚ ᱫᱤᱱ ᱵᱟᱝ ᱵᱚᱱ ᱴᱷᱤᱠᱟᱹᱭᱟ, ᱵᱟᱝ ᱵᱚᱱ ᱴᱷᱤᱠᱟᱹ ᱠᱚᱣᱟ, ᱟᱨ ᱱᱩᱠᱩ ᱡᱚᱛᱚᱠᱷᱚᱱ ᱯᱚᱨᱡᱚᱱᱛᱚ ᱟᱵᱚᱣᱟᱜ ᱡᱟᱸᱜᱟ ᱞᱟᱛᱟᱨ ᱨᱮ ᱵᱟᱵᱚᱱ ᱟᱹᱜᱩ ᱫᱟᱲᱮᱭᱟᱠᱚ ᱠᱟᱱᱟ, ᱩᱱᱫᱤᱱ ᱯᱚᱨᱡᱚᱱᱛᱚ ᱟᱵᱚᱣᱟᱜ ᱨᱤᱦᱟᱹᱭ ᱵᱟᱹᱱᱩᱜᱼᱟ, ᱟᱵᱚᱣᱟᱜ ᱢᱩᱠᱛᱤ ᱵᱟᱹᱱᱩᱜᱼᱟ᱾ ᱱᱚᱣᱟ ᱠᱟᱛᱷᱟ ᱫᱚ ᱩᱭᱦᱟᱹᱨ ᱛᱟᱵᱚᱱ ᱯᱮ᱾ ᱱᱚᱜᱼᱚᱭ UCC, UCC ᱫᱚ ᱪᱮᱫ ᱠᱟᱱᱟ? Uniform Civil Code, full form ᱱᱚᱣᱟ ᱨᱮᱱᱟᱜ᱾ UCC ᱫᱚ ᱤᱧ ᱩᱫᱟᱦᱚᱨᱚᱱ ᱫᱟᱹᱭᱠᱟᱹ ᱛᱟᱞᱟᱛᱤᱧ ᱞᱟᱹᱭᱟ᱾ ᱡᱩᱫᱤ ᱵᱟᱵᱚᱱ ᱵᱩᱡᱷᱟᱹᱣᱟ, ᱵᱟᱵᱚᱱ ᱢᱤᱫᱚᱜᱼᱟ ᱥᱟᱱᱟᱢ ᱥᱟᱱᱛᱟᱲ, ᱟᱫᱚ ᱵᱟᱵᱚᱱ ᱵᱟᱧᱪᱟᱜᱼᱟ᱾ ᱱᱚᱣᱟ ᱠᱚ ᱠᱟᱛᱷᱟ ᱞᱟᱹᱭ ᱠᱟᱛᱮ ᱟᱨᱦᱚᱸ ᱫᱚᱲᱦᱟ ᱛᱮ ᱢᱟᱹᱱᱟᱱ ᱠᱚᱫᱚ ᱤᱧᱟᱹᱜ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ ᱮᱢ ᱪᱟᱞ ᱠᱟᱛᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾